ᱱᱩᱠᱩ ᱱᱚᱰᱮ ᱡᱟᱦᱟᱸ ᱢᱮᱱᱟᱜ ᱠᱚᱣᱟ ᱮᱠᱷᱮᱱ ᱟᱥᱚᱱ ᱵᱟᱹᱱᱤ ᱠᱟᱹᱞᱩ ᱠᱚᱲᱟ ᱠᱚ᱾ ᱱᱚᱣᱟ ᱫᱚ ᱱᱟᱜ ᱜᱟᱯᱟ ᱧᱟᱯᱟᱢ ᱦᱩᱭᱩᱜᱼᱟ ᱱᱩᱠᱩ ᱥᱟᱞᱟᱜ ᱡᱚᱛᱚ᱾ ᱚᱠᱟᱨᱮ ᱢᱟᱥᱮ? ᱞᱟᱹᱭ ᱢᱮᱥᱮ᱾ ᱚᱸᱰᱮ᱾ ᱞᱳᱦᱟ ᱵᱟᱹᱲᱤᱭᱟᱹ ᱨᱮ᱾ ᱠᱮᱯᱴᱮᱱ ᱪᱟ, ᱦᱟᱹᱱᱤ ᱠᱮᱯᱴᱮᱱ ᱢᱟ᱾ ᱵᱷᱟᱭᱤᱥ ᱠᱮᱯᱴᱮᱱ᱾ ᱢᱟᱱᱮ, ᱱᱚᱰᱮ ᱵᱷᱟᱹᱭ ᱛᱮᱦᱮᱧ ᱫᱚ ᱱᱟᱜ ᱞᱮ ᱦᱮᱡ ᱟᱠᱟᱱᱟ ᱟᱫᱷᱟᱨ ᱠᱟᱨᱰ ᱠᱨᱤᱠᱮᱴ ᱴᱩᱨᱱᱟᱢᱮᱱᱴ᱾ ᱟᱞᱮᱨᱮᱱ ᱯᱞᱮᱭᱟᱨᱥ ᱱᱩᱠᱩ, ᱟᱞᱮᱨᱮᱱ ᱤᱭᱟᱹ ᱵᱚᱞᱮ ᱮᱜᱱᱮᱥᱴ ᱯᱟᱨᱴᱤ᱾ ᱵᱷᱟᱭ, ᱛᱳᱢᱟᱨ ᱜᱟᱸ ᱠᱳᱴᱷᱤ? ᱠᱩᱲᱤᱯᱟᱹᱥᱤ, ᱱᱩᱠᱩ ᱫᱚ ᱠᱩᱲᱤᱯᱟᱹᱥᱤ ᱠᱚᱲᱟ ᱠᱚ ᱱᱟᱜ᱾ ᱱᱚᱰᱮ ᱨᱮᱱ ᱚᱰᱤᱭᱮᱱᱥ ᱠᱚᱣᱟᱜ ᱜᱮᱫᱟᱨᱤᱝ ᱱᱚᱜᱼᱚ ᱱᱚᱝᱠᱟ ᱯᱩᱨᱟᱹ ᱠᱷᱟᱪᱟ ᱠᱷᱟᱪ ᱵᱷᱟᱭ᱾ ᱴᱩᱨᱱᱟᱢᱮᱱᱴ ᱱᱟᱣᱟ ᱱᱟᱣᱟ ᱜᱮ ᱱᱚᱜᱼᱚ ᱱᱚᱝᱠᱟ ᱵᱷᱟᱭᱨᱟᱞ ᱦᱩᱭᱩᱜ ᱠᱟᱱᱟ ᱥᱮ᱾ ᱟᱪᱪᱷᱟ, ᱯᱟᱨᱴᱤ ᱠᱚᱫᱚ ᱠᱚ ᱩᱴᱷᱟᱹᱣ ᱮᱱᱟ ᱥᱮ ᱪᱮᱫ ᱞᱮᱠᱟ? ᱚᱠᱟᱭᱮᱱᱟ ᱠᱚ? ᱟᱞᱮ ᱨᱮᱱ ᱳᱯᱮᱱᱟᱨ ᱵᱮᱴᱥᱢᱮᱱ ᱯᱷᱟᱥᱴ ᱵᱚᱞ ᱪᱮᱫ ᱞᱮᱠᱟ ᱠᱤᱱ ᱯᱷᱮᱥᱮᱜᱼᱟ, ᱧᱮᱞ ᱠᱤᱱᱟ ᱵᱚ᱾ ଧନ୍ୟବାଦ। ᱯᱩᱨᱟᱹ ᱠᱩᱴᱟᱹᱢ ᱯᱟᱥ᱾ ଆରମ୍ଭ ହେଇଯାଇଛି। ᱥᱟᱦᱟᱱᱯᱟᱲᱟ᱾ First ball. ସୁନ୍ଦର ମାରିଛନ୍ତି ଲମ୍ବା ସଟ୍। ଏ ସହିତ ଏ ଭାଇ, ଆଉଟ ᱮᱱᱟ ᱠᱚ᱾ ଗୋଟିଏ ୱିକେଟ ରହିଛି। ଦ୍ୱିତୀୟ ଓଭର। ᱱᱚᱛᱮ ᱫᱷᱟᱨᱟᱢ ᱫᱟᱞ ᱠᱮᱭᱟ᱾ ᱵᱷᱟᱭ, ᱧᱮᱞ ᱯᱮ ᱚᱠᱟ ᱞᱮᱠᱟ ᱟᱠᱟ ᱠᱟᱱᱟ ᱦᱚᱞᱟᱱᱟᱜ ᱵᱟᱡᱽᱛᱟ, ᱜᱷᱩᱨᱱᱤ ᱵᱟᱡᱽᱛᱟ ᱨᱮ ᱱᱚᱝᱠᱟ ᱚᱵᱚᱥᱛᱟ, ᱯᱩᱨᱟᱹ ᱚᱵᱚᱥᱛᱟ ᱥᱟᱝᱜᱷᱟᱛᱤᱠ᱾ ᱢᱮᱱ ᱞᱟᱭᱤᱱ ᱠᱷᱚᱱᱟᱜ ᱦᱟᱱᱟ ᱦᱟᱸᱰᱮ ᱠᱷᱚᱱᱟᱜ ᱱᱚᱜᱼᱚ ᱱᱚᱰᱮᱱᱟᱜ ᱚᱱᱟ ᱡᱤᱱᱤᱥᱴᱟ ᱚᱴᱟᱝ ᱪᱟᱞᱟᱣᱮᱱᱟ ᱦᱟᱱᱟ ᱦᱟᱸᱰᱮ ᱵᱟᱡᱽᱛᱟ᱾ ᱱᱚᱜᱼᱚ ᱱᱚᱣᱟ ᱚᱲᱟᱜ ᱨᱮ ᱚᱴᱟᱝ ᱠᱟᱱᱟ ᱵᱷᱟᱭ, ᱱᱚᱰᱮ ᱞᱟᱴᱷᱟ ᱠᱟᱱᱟ ᱠᱚᱨᱮᱱᱴ᱾ ᱱᱚᱜᱼᱚ ᱱᱚᱣᱟ ᱰᱷᱟᱵᱟ ᱠᱚ ᱯᱩᱨᱟᱹ ᱚᱵᱚᱥᱛᱟ᱾ 5 ᱫᱤᱱ ᱜᱟᱱ ᱡᱩᱫᱤ ᱠᱚᱨᱮᱱᱴ ᱡᱚᱥᱯᱩᱨ ᱮᱞᱟᱠᱟ ᱨᱮ ᱟᱨ ᱵᱟᱭ ᱛᱟᱦᱮᱱᱟ᱾ ᱯᱩᱨᱟᱹ ᱱᱚᱜᱼᱚ ᱱᱚᱝᱠᱟ ᱞᱟᱥᱟᱜ ᱞᱟᱥᱟᱜ ᱪᱟᱵᱟ ᱟᱠᱟᱱᱟ᱾ ᱤᱞᱮᱠᱴᱨᱤᱠ ᱠᱷᱩᱱᱴᱤ ᱠᱚ ᱜᱚᱞᱴᱷᱟ ᱚᱠᱟ ᱦᱮᱡ ᱟᱠᱟᱱᱟ? ᱚ ᱦᱚᱸ, ᱤᱭᱟᱹ, ᱨᱟᱡᱮᱱ ᱫᱟ᱾ ᱯᱩᱨᱟᱹ ᱵᱷᱟᱭ, ᱱᱚᱜᱼᱚ ᱱᱚᱝᱠᱟ᱾ ᱤᱭᱟᱹᱭᱮᱱᱟ, ᱢᱟᱨᱮᱱᱟᱜ ᱠᱷᱩᱱᱴᱤ ᱥᱮ ᱪᱮᱫ? ᱞᱤᱣᱤᱫ ᱮᱱᱟ᱾ ᱦᱟᱱᱟ ᱠᱷᱚᱱᱟᱜ ᱢᱟ ᱱᱚᱰᱮ ᱟᱵᱚ ABCD ᱵᱷᱟᱹᱜᱤ ᱠᱚ ᱵᱷᱟᱭ ᱯᱩᱨᱟᱹ ᱛᱤᱨᱩᱵ ᱨᱩᱵ, ᱱᱚᱜᱼᱚ ᱱᱚᱝᱠᱟ ᱚᱵᱚᱥᱛᱟ ᱥᱟᱝᱜᱷᱟᱛᱤᱠ᱾ ᱵᱟᱵᱟ, ᱱᱚᱛᱮᱱᱟᱜ ᱫᱚ ᱱᱚᱝᱠᱟ ᱟᱠᱟᱱᱟ ᱵᱟᱝ? ᱱᱚᱰᱮᱱᱟᱜ ᱦᱟᱸᱰᱮᱱᱟᱜ ᱤᱭᱟᱹ ᱤᱫᱤ ᱠᱟᱱᱟ ᱵᱟᱝ? ᱯᱩᱨᱟᱹ ᱚᱵᱚᱥᱛᱟ, ᱱᱚᱰᱮᱱᱟᱜ ᱦᱚᱸ ᱯᱩᱨᱟᱹ ᱟᱫ ᱪᱟᱵᱟ᱾ ᱟᱹᱰᱤ ᱫᱟᱭᱟᱢ ᱵᱩᱡᱷᱟᱹᱣᱟ ᱧᱮᱞᱛᱮ᱾ ᱟᱨ ᱪᱮᱫ ᱞᱟᱹᱜᱤᱫ ᱵᱟᱢ ᱦᱮᱡ ᱮᱱᱟ? ᱪᱮᱫ ᱡᱚᱦᱚᱜ? ᱯᱟᱨᱟ ᱡᱚᱢ? ᱢᱤᱥᱴᱤ ᱡᱚᱦᱚᱜ᱾ ᱢᱤᱥᱴᱤ ᱡᱚᱦᱚᱜ? ᱡᱚᱛᱚ ᱦᱚᱲ ᱠᱚ ᱦᱮᱡ ᱮᱱᱠᱷᱟᱱ ᱵᱟᱹᱧ ᱦᱮᱡ ᱞᱮᱱᱟ᱾ ᱮ ᱵᱚᱭᱦᱟ᱾ ᱡᱮ ᱰᱮᱢ᱾ ᱵᱟᱠᱵᱚᱲ ᱰᱮᱢ᱾ ᱦᱟᱹᱛᱤᱵᱟᱨᱤ ᱰᱮᱢ᱾ ᱦᱟᱹᱛᱤᱵᱟᱨᱤ ᱰᱮᱢ, ᱮᱠ ᱱᱚᱢᱵᱚᱨ ᱰᱮᱢ᱾ ᱱᱚᱣᱟ ᱟᱵᱚ ᱯᱟᱞᱮᱱ ᱢᱚᱭᱩᱨᱵᱷᱚᱸᱡᱽ ᱨᱮᱫᱚ ᱱᱚᱣᱟ ᱠᱣᱟᱞᱤᱴᱤ ᱟᱨ ᱫᱚ ᱟᱨ ᱯᱟᱞᱮᱱ ᱵᱟᱹᱱᱩᱜ ᱞᱮᱠᱟᱧ ᱵᱩᱡᱷᱟᱹᱣᱮᱫᱼᱟ᱾ ᱯᱟᱨᱠᱤᱝ ᱡᱳᱱ ᱦᱚᱸ ᱯᱩᱨᱟᱹ ᱠᱷᱟᱛᱨᱟ ᱢᱮᱱᱟᱜᱼᱟ, ᱯᱩᱨᱟᱹ ᱵᱷᱚᱪᱚᱲ᱾ ᱥᱩᱨ ᱠᱷᱚᱱ ᱫᱟᱜ ᱨᱮᱧ ᱯᱷᱳᱴᱳ ᱧᱚᱜᱟ᱾ ᱱᱚᱰᱮ ᱫᱚ ᱟᱹᱰᱤ ᱢᱚᱴᱟ ᱢᱚᱴᱟ ᱤᱭᱟᱹ ᱢᱮᱱᱟᱜ ᱠᱚᱣᱟ, ᱫᱟᱜ ᱡᱚᱱᱛᱩ ᱟᱨ ᱛᱟᱭᱟᱱ ᱠᱚ ᱧᱮᱞᱚᱜ ᱠᱟᱱᱟ, ᱛᱤᱱᱟᱹᱜ ᱛᱟᱡᱟ ᱥᱤᱱᱟᱨᱤ᱾ ᱟᱫᱚ ᱵᱟᱝ, ᱥᱴᱟᱱᱰ, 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 ᱥᱴᱟᱱᱰ ᱤᱧ ᱢᱮᱱᱮᱫ ᱛᱟᱦᱮᱱ᱾ ᱱᱚᱰᱮ ᱫᱚ ᱵᱟᱭᱤᱠ ᱫᱚ ᱱᱟᱦᱟᱜ ᱤᱭᱟᱹ ᱫᱚ ᱮᱱᱴᱨᱤ ᱫᱚ ᱵᱟᱭ ᱮᱢᱟ ᱤᱭᱟᱹ᱾ ᱦᱮᱸ, ᱥᱟᱨ ᱛᱟᱹᱠᱤᱱ᱾ ᱟᱨ ᱱᱚᱰᱮ ᱫᱚ ᱥᱟᱨ ᱛᱟᱹᱠᱤᱱ ᱤᱭᱟᱹ ᱨᱮ ᱯᱩᱨᱟᱹ ᱢᱮᱱᱟᱜ ᱠᱤᱱᱟ ᱰᱤᱭᱩᱴᱤ ᱨᱮ᱾ ᱯᱩᱨᱟᱹ ᱛᱟᱡᱟ ᱠᱤᱱᱛᱩ ᱵᱩᱡᱷᱟᱹᱜ ᱠᱟᱱᱟ᱾ ᱦᱮᱸ? ᱛᱟᱡᱟ ᱰᱮᱢ ᱵᱩᱡᱷᱟᱹᱜ ᱠᱟᱱᱟ᱾ ᱦᱟᱱᱟ ᱤᱭᱟᱹ ᱠᱚᱨᱮ ᱠᱷᱚᱱ ᱤᱭᱟᱹ ᱜᱤᱧ ᱵᱩᱡᱷᱟᱹᱣ ᱠᱮᱜᱼᱟ, ᱵᱮᱥ ᱤᱧ ᱵᱩᱡᱷᱟᱹᱣ ᱠᱮᱜᱼᱟ ᱱᱚᱰᱮ ᱫᱚ᱾ ᱦᱟᱹᱛᱤᱵᱟᱨᱤ ᱰᱮᱢ᱾ ᱧᱮᱞᱮᱫ ᱯᱮ ᱛᱤᱱᱟᱹᱜ ᱧᱟᱞᱟᱜ ᱜᱮ᱾ ᱱᱚᱣᱟ ᱫᱚ ᱦᱩᱭᱩᱜ ᱠᱟᱱᱟ ᱫᱮᱣ ᱰᱮᱢ᱾ ᱱᱚᱰᱮ ᱯᱩᱨᱟᱹ ᱯᱟᱨᱠᱤᱝ ᱡᱳᱱ ᱯᱷᱟᱱ ᱯᱷᱟᱱ ᱢᱮᱱᱟᱜᱼᱟ᱾ ᱥᱯᱮᱥᱟᱞ ᱱᱚᱰᱮ ᱵᱟᱨ ᱦᱚᱲ ᱱᱚᱰᱮ ᱢᱮᱱᱟᱜ ᱠᱤᱱᱟ ᱱᱚᱣᱟ ᱥᱮᱵᱟ ᱡᱚᱛᱚᱱ ᱨᱮ, ᱠᱚᱲᱟ ᱠᱚ ᱡᱟᱛᱮ ᱟᱞᱚ ᱠᱚ ᱚᱥᱩᱵᱤᱫᱷᱟᱜ ᱢᱟ, ᱚᱱᱟ ᱤᱫᱤ ᱠᱟᱛᱮ ᱢᱮᱱᱟᱜ ᱠᱚᱣᱟ᱾ ᱱᱚᱰᱮ ᱠᱷᱚᱱ ᱰᱮᱢ ᱵᱟᱦᱟᱭ᱾ ᱣᱟᱣ᱾ ᱯᱩᱨᱟᱹ ᱜᱚᱴᱟ ᱫᱤᱥᱚᱢ ᱞᱤᱧ ᱤᱭᱟᱹ ᱠᱟᱛᱮ ᱫᱤᱱ ᱱᱮᱛᱟᱨ ᱫᱚ ᱨᱮᱭᱟᱲ ᱧᱚᱜᱮᱜᱼᱟ᱾ ᱞᱚᱥᱤ ᱯᱷᱮᱠᱴᱨᱤ᱾ ᱪᱚᱭᱮᱥ᱾ ᱥᱚᱢᱨᱟᱴ ᱞᱚᱥᱤ᱾ ᱡᱟᱦᱟᱸᱭ ᱵᱚᱭᱦᱟ ᱠᱚ ᱡᱟᱦᱟᱸ ᱛᱤᱥ ᱱᱚᱛᱮ ᱵᱚ ᱦᱤᱡᱩᱜ ᱠᱷᱟᱱ ᱱᱚᱸᱰᱮᱱᱟᱜ ᱞᱚᱥᱤ ᱱᱤᱦᱟᱹᱛᱤ ᱴᱮᱥᱴ ᱛᱟᱵᱚᱱ ᱯᱮ᱾ ᱱᱚᱣᱟ ᱡᱟᱭᱜᱟ ᱫᱚ ᱱᱟᱦᱟᱜ ᱦᱩᱭᱩᱜ ᱠᱟᱱᱟ ᱡᱳᱥᱤᱯᱩᱨ ᱵᱚᱥ ᱥᱴᱮᱱᱰ᱾ ᱵᱚᱥ ᱥᱴᱮᱱᱰ᱾